ᱞᱟᱥᱴ ᱴᱟᱭᱤᱢ ᱤᱧ ᱞᱟᱹᱭᱟᱫ ᱯᱮ ᱛᱟᱦᱮᱸᱫ, ᱛᱚ ᱱᱤᱛᱚᱜ ᱤᱧ ᱚᱰᱚᱠᱚᱜ ᱞᱟᱹᱜᱤᱫ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ ᱤᱧ ᱜᱮ ᱞᱚᱵᱚ ᱦᱟᱸᱥᱫᱟ᱾ ᱟᱨ ᱱᱤᱛᱚᱜ ᱜᱟᱹᱰᱤ ᱵᱚᱱ ᱥᱟᱵᱟ, ᱚᱸᱰᱮ ᱵᱚᱱ ᱥᱮᱱᱚᱜᱼᱟ, ᱚᱸᱰᱮ 2-3 ᱫᱤᱱ ᱦᱟᱸᱜ ᱵᱚᱱ ᱛᱟᱦᱮᱱᱟ᱾ ᱚᱸᱰᱮ ᱟᱡ ᱪᱮᱫ ᱞᱮᱠᱟᱨᱮ ᱛᱟᱦᱮᱱ ᱠᱟᱱᱟ, ᱚᱸᱰᱮ ᱟᱹᱛᱩ ᱦᱚᱲ ᱪᱮᱫ ᱞᱮᱠᱟᱱᱟ ᱠᱚ, ᱪᱮᱫ ᱮ ᱪᱮᱠᱟᱭᱮᱫᱼᱟ, ᱚᱱᱟ ᱠᱚ ᱱᱟᱦᱟᱜ ᱵᱚᱱ ᱜᱟᱞᱢᱟᱨᱟᱣᱟ ᱟᱨ ᱡᱚᱝᱜᱚᱞ ᱥᱟᱯᱷᱟᱨᱤ ᱠᱚ ᱱᱟᱦᱟᱜ ᱵᱚᱱ ᱠᱚᱨᱟᱣᱟ᱾ ᱛᱚ ᱜᱟᱹᱰᱤ ᱨᱮᱭᱟᱜ ᱴᱤᱠᱤᱴ ᱯᱟᱲᱟᱣ ᱠᱟᱱᱟ ᱛᱤᱧ ᱞᱟᱜᱽᱵᱷᱟᱜᱽ 500 ᱥᱤᱞᱤᱝ, ᱢᱟᱱᱮ 300 ᱴᱟᱠᱟ ᱜᱟᱱ ᱦᱩᱭᱩᱜᱼᱟ ᱱᱟᱦᱟᱜ᱾ ᱛᱚ ᱚᱱᱟᱜᱮ, ᱛᱚ ᱫᱮᱞᱟ ᱵᱚᱱ ᱜᱟᱹᱰᱤ ᱨᱮᱵᱚᱱ ᱫᱩᱲᱩᱵ ᱟᱨ ᱵᱚᱱ ᱥᱮᱱᱚᱜᱼᱟ᱾ No, thank you. Okay. Finally ᱜᱟᱹᱰᱤ ᱨᱮ ᱫᱩᱲᱩᱵ ᱮᱱᱟᱹᱧ ᱟᱨ ᱜᱟᱹᱰᱤ ᱟᱲᱟᱜᱮᱜᱼᱟ᱾ ᱟᱨ ᱱᱚᱰᱮ ᱛᱤᱧ ᱰᱨᱟᱭᱵᱷᱟᱨ ᱢᱮᱱᱟᱭᱟ ᱟᱨ ᱢᱟᱲᱟᱝ ᱥᱮᱫ ᱱᱚᱝᱠᱟ ᱵᱷᱤᱲ ᱢᱮᱱᱟᱜᱼᱟ᱾ ᱟᱨ ᱱᱚᱰᱮ ᱩᱱᱟᱹᱜ ᱴᱨᱟᱯᱷᱤᱠ ᱛᱟᱦᱮᱱᱟ ᱥᱮ, ᱢᱟᱱᱮ ᱚᱰᱚᱠᱚᱜ ᱵᱟᱠᱷᱨᱟ ᱟᱫᱷᱟ 1 ᱜᱷᱚᱱᱴᱟ ᱞᱟᱜᱟᱜᱼᱟ ᱱᱟᱦᱟᱜ ᱱᱤᱛᱚᱜ ᱱᱚᱣᱟ ᱴᱨᱟᱯᱷᱤᱠ ᱠᱷᱚᱱ᱾ ᱛᱟᱨᱯᱚᱨᱮ ᱦᱟᱱᱛᱮ ᱟᱨᱦᱚᱸ 2-2.5 ᱜᱷᱚᱱᱴᱟ ᱨᱟᱥᱛᱟ ᱢᱮᱱᱟᱜ ᱜᱮᱭᱟ᱾ ᱟᱨ ᱡᱟᱹᱯᱤᱫ ᱥᱟᱱᱟᱧ ᱠᱟᱱᱟ ᱟᱹᱰᱤ ᱵᱚᱠᱚᱢ᱾ ᱤᱧ ᱢᱤᱱᱟᱹᱧᱟ ᱵᱟᱵᱚᱱ ᱜᱷᱟᱹᱴᱤ, ᱵᱟᱵᱚᱱ ᱜᱷᱟᱹᱴᱤ ᱜᱷᱟᱹᱴᱤ ᱨᱮ, ᱥᱤᱢᱲᱤᱯᱟᱲ ᱜᱷᱟᱹᱴᱤ ᱨᱮ ᱧᱮᱞ ᱯᱮ, ᱚᱱᱠᱟ ᱜᱮ ᱧᱮᱞᱚᱜ ᱠᱟᱱᱟ᱾ ᱢᱟᱲᱟᱝ ᱥᱮᱫ ᱵᱩᱨᱩ ᱢᱮᱱᱟᱜᱼᱟ, ᱟᱨ ᱱᱚᱛᱮ ᱨᱮ ᱜᱟᱹᱰᱤ ᱡᱟᱢ ᱟᱠᱟᱱᱟ, ᱯᱩᱨᱟᱹ ᱥᱮᱢ ᱴᱩ ᱥᱮᱢ᱾ ᱮᱠᱪᱩᱭᱮᱞᱤ ᱱᱚᱰᱮ ᱧᱮᱞ ᱠᱚᱯᱮ, ᱜᱚᱴᱟ ᱯᱟᱲᱟ ᱠᱷᱟᱹᱞᱤ ᱡᱚᱞᱱᱟ ᱜᱮᱠᱚ ᱟᱹᱠᱷᱨᱤᱧᱮᱜᱼᱟ᱾ ᱧᱮᱞ ᱠᱚᱯᱮ, ᱱᱚᱣᱟ ᱨᱮ ᱜᱚᱴᱟ ᱯᱟᱲᱟ, ᱱᱚᱰᱮ ᱫᱚ ᱡᱚᱞᱱᱟ ᱡᱚᱢ ᱠᱟᱛᱮ ᱜᱮ ᱦᱚᱲ ᱠᱚ ᱛᱟᱦᱮᱱᱟ ᱟᱨ ᱡᱚᱞᱱᱟ ᱜᱮᱠᱚ ᱪᱟᱥᱟ᱾ ᱮᱠᱪᱩᱭᱮᱞᱤ ᱤᱧ ᱱᱚᱰᱮᱱᱟᱜ ᱡᱟᱦᱟᱸ ᱵᱟᱥ ᱥᱴᱚᱯ ᱢᱮᱱᱟᱜ, ᱥᱮᱴᱮᱨ ᱟᱠᱟᱱᱟᱹᱧ, ᱪᱮᱫ, ᱱᱟᱨᱚᱠ ᱞᱟᱭᱤᱱ᱾ ᱛᱚ ᱱᱟᱨᱚᱠ ᱞᱟᱭᱤᱱ ᱴᱷᱮᱱ ᱢᱤᱱᱟᱹᱧᱟ᱾ ᱟᱨ ᱤᱧᱤᱡ ᱡᱚᱴᱟᱣ ᱱᱟᱦᱟᱜ ᱦᱤᱡᱩᱜ ᱠᱟᱱᱟ ᱱᱟᱦᱟᱜ, ᱠᱟᱹᱴᱤᱡ ᱞᱮᱴ ᱧᱚᱜᱚᱜ ᱠᱟᱱᱟ, ᱱᱤᱛᱚᱜ 4 ᱵᱟᱡᱟᱣ ᱟᱠᱟᱱᱟ᱾ ᱟᱨ ᱱᱚᱰᱮ ᱫᱚ ᱱᱟᱨᱚᱠ ᱡᱟᱦᱟᱸ ᱢᱮᱱᱟᱜᱼᱟ, ᱱᱚᱰᱮ ᱠᱷᱚᱱ ᱜᱮ ᱥᱩᱨ ᱜᱮᱭᱟ ᱢᱟᱥᱟᱭ ᱢᱟᱨᱟ, ᱡᱟᱦᱟᱸ ᱥᱟᱯᱷᱟᱨᱤ ᱢᱮᱱᱟᱜᱼᱟ, ᱡᱚᱝᱜᱚᱞ ᱥᱟᱯᱷᱟᱨᱤ ᱵᱚᱱ ᱠᱚᱨᱟᱣᱟ ᱱᱟᱦᱟᱜ, ᱡᱟᱦᱟᱸ ᱞᱮᱠᱟᱧ ᱞᱟᱹᱭ ᱞᱮᱜᱼᱟ᱾ ᱟᱨ ᱱᱚᱸᱰᱮ ᱜᱮ ᱢᱟᱥᱟᱭ ᱴᱨᱟᱭᱤᱵᱽ ᱦᱚᱸ ᱱᱟᱜ ᱢᱮᱱᱟᱜ ᱠᱚᱣᱟ, ᱢᱟᱥᱟᱭ ᱴᱨᱟᱭᱤᱵᱽ ᱥᱟᱶ ᱱᱟᱜ ᱵᱚᱱ ᱧᱟᱯᱟᱢᱟ᱾ ᱟᱨ ᱱᱚᱛᱮ ᱨᱮ ᱵᱟᱥ ᱥᱴᱚᱯ ᱢᱮᱱᱟᱜᱼᱟ, ᱧᱮᱞ ᱯᱮ᱾ ᱠᱷᱟᱹᱞᱤ ᱤᱧᱤᱡ ᱡᱚᱴᱟᱣᱤᱧ ᱛᱟᱺᱜᱤ ᱟᱠᱟᱫᱮᱭᱟ, ᱡᱚᱴᱟᱣ ᱦᱮᱡ ᱞᱮᱱᱠᱷᱟᱱ ᱚᱰᱚᱠᱚᱜ ᱟᱹᱧ᱾ Mai. Kujeni niseme nyinyi wajinga. No, no, mai, mai, mai. Oh, yes. Sema. Yes. Thank you. No, thank you. Thank you. ᱱᱩᱭ ᱵᱩᱞ ᱟᱠᱟᱱᱟ, ᱵᱩᱞ ᱠᱟᱛᱮ ᱦᱮᱡ ᱟᱠᱟᱱᱟᱭ᱾ ᱱᱚᱝᱠᱟ ᱵᱩᱞ ᱦᱚᱲ ᱜᱚᱴᱟ ᱯᱟᱲᱟ ᱯᱮ ᱧᱟᱢ ᱠᱚᱣᱟ᱾ ᱯᱷᱟᱭᱱᱟᱞᱤ ᱤᱧᱤᱡ ᱡᱚᱴᱟᱣ ᱦᱮᱡ ᱟᱠᱟᱱᱟ᱾ ᱡᱚᱦᱟᱨ ᱜᱮ᱾ ᱦᱮᱸ᱾ ᱟᱯᱮ ᱡᱚᱛᱚ ᱠᱚ ᱠᱮᱱᱤᱭᱟ ᱨᱮ ᱥᱟᱹᱜᱩᱱ ᱫᱟᱨᱟᱢ᱾ ᱪᱮᱞᱮ ᱢᱮᱛᱟ ᱯᱮ ᱠᱟᱱ ᱛᱟᱦᱮᱱᱤᱧ ᱟᱨ ᱧᱮᱞᱮ ᱯᱮ ᱛᱟ ᱩᱵ ᱛᱟᱭ ᱧᱮᱞ ᱯᱮ᱾ ᱛᱚ ᱱᱩᱭ ᱵᱟᱨᱮ ᱛᱮ ᱱᱟᱜ ᱛᱟᱭᱚᱢ ᱛᱮ ᱡᱚᱛᱚᱣᱟᱜ ᱰᱤᱴᱮᱞ ᱤᱧ ᱞᱟᱹᱭ ᱟᱯᱮᱭᱟ᱾ ᱛᱚ ᱫᱟᱠᱟᱢ ᱪᱚᱸᱫᱟ ᱟᱠᱟᱫ ᱪᱮ ᱵᱟᱝᱟ ᱤᱧ? ᱮᱠᱫᱚᱢ, ᱮᱠᱫᱚᱢ᱾ ᱯᱩᱨᱟᱹ ᱫᱟᱠᱟ ᱩᱛᱩ ᱡᱚᱛᱚ ᱠᱚ ᱢᱮᱱᱟᱜᱼᱟ᱾ ᱯᱩᱨᱟᱹ ᱥᱟᱱᱛᱟᱲ ᱠᱩᱲᱤᱭᱟᱜ ᱛᱤ ᱠᱷᱚᱱ ᱥᱟᱱᱛᱟᱲᱟᱜ ᱡᱚᱢᱟᱜ ᱟᱹᱰᱤ ᱫᱤᱱ ᱯᱚᱨᱮᱧ ᱡᱚᱢᱟ᱾ ᱱᱩᱭ ᱫᱚ ᱡᱚᱴᱟᱣ ᱠᱟᱱᱟ ᱛᱤᱧ ᱱᱚᱰᱮ ᱢᱮᱱᱟᱭᱟ, ᱵᱟᱴ ᱟᱵᱚ ᱫᱤᱥᱚᱢ ᱨᱤᱱᱤᱡ ᱠᱟᱱᱟᱭ᱾ ᱞᱟᱹᱭ ᱟᱯᱮ ᱱᱟᱦᱟᱜ ᱡᱚᱛᱚᱣᱟᱜ᱾ ᱱᱚᱰᱮ ᱟᱡᱤᱡ ᱡᱚᱴᱟᱣ ᱢᱮᱱᱟᱭᱟ, ᱡᱟᱦᱟᱸᱭ ᱫᱚ ᱱᱟᱜ ᱱᱚᱰᱮ ᱡᱚᱛᱚᱣᱟᱜ ᱮ ᱜᱟᱭᱤᱰ ᱤᱧᱟ᱾ ᱛᱚ ᱱᱩᱠᱤᱱᱟᱜ ᱧᱩᱛᱩᱢ ᱫᱚ ᱪᱮᱫ? ᱢᱮᱥᱟᱠ ᱱᱠᱩᱨᱩᱱᱟᱜ ᱧᱩᱛᱩᱢ ᱫᱚ ᱦᱩᱭᱩᱜ ᱠᱟᱱᱟ, ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱚᱱᱩᱯᱚᱢᱟ ᱢᱟᱱᱰᱤ᱾ ᱤᱧ ᱵᱟᱹᱧ ᱞᱟᱹᱭᱮᱫ ᱛᱟᱦᱮᱸᱫ, ᱤᱧ ᱱᱮᱠᱥᱴ ᱵᱷᱤᱰᱤᱭᱳ ᱨᱮ ᱞᱟᱹᱭ ᱠᱮᱭᱟ᱾ ᱳᱠᱮ, ᱞᱟᱹᱭ ᱠᱮᱭᱟ᱾ ᱛᱚ ᱱᱩᱭ ᱫᱚ ᱡᱚᱴᱟᱣ ᱠᱟᱱᱟᱭ ᱛᱟᱭ᱾ ᱛᱚ ᱱᱤᱛᱚᱜ ᱚᱲᱟᱜ ᱛᱮᱞᱮ ᱥᱮᱱ ᱞᱮᱱ ᱜᱮ, ᱫᱟᱠᱟ ᱠᱚ ᱡᱚᱢ ᱵᱟᱲᱟᱭ, ᱨᱮᱥᱴ ᱟᱹᱧ, ᱛᱟᱨᱯᱚᱨᱮ ᱵᱟᱫ ᱵᱟᱹᱠᱤ ᱱᱟᱜ ᱱᱩᱭ ᱥᱟᱞᱟᱜ ᱨᱚᱯᱚᱲ ᱟᱵᱚᱱ᱾ ᱪᱚᱞᱚ᱾ ᱡᱚᱢᱟ, ᱦᱮᱸ, ᱠᱟᱹᱨᱩᱭᱞᱟ ᱢᱮᱱᱟᱜᱼᱟ, ᱠᱟᱹᱨᱩᱭᱞᱟ? ᱵᱷᱟᱹᱡᱤ ᱥᱮ? ᱵᱟᱝᱟ, ᱠᱟᱹᱨᱩᱭᱞᱟ, ᱠᱟᱨᱞᱟ᱾ ᱭᱟ, ᱵᱷᱟᱹᱡᱤ ᱥᱮ ᱠᱚᱨᱞᱟ ᱵᱷᱟᱹᱡᱤ? ᱦᱮᱸ᱾ ᱛᱚ ᱱᱚᱰᱮ ᱮᱠᱪᱩᱭᱮᱞᱤ ᱚᱲᱟᱜ ᱛᱮᱞᱮ ᱥᱮᱱᱚᱜ ᱠᱟᱱ ᱛᱟᱦᱮᱸᱫ, ᱵᱟᱴ ᱤᱱᱰᱤᱭᱟᱱ ᱡᱚᱢᱟᱜ ᱟᱹᱰᱤ ᱫᱤᱱ ᱠᱷᱚᱱ ᱵᱟᱹᱧ ᱡᱚᱢ ᱟᱠᱟᱫᱼᱟ, ᱛᱚ ᱠᱟᱹᱨᱩᱭᱞᱟ ᱦᱟᱛᱟᱣ ᱥᱟᱱᱟᱧ ᱠᱟᱱᱟ᱾ ᱠᱟᱹᱨᱩᱭᱞᱟ ᱵᱷᱟᱡᱟ ᱠᱚ ᱱᱟᱦᱟᱜ ᱱᱩᱭ ᱱᱟᱦᱟᱜ ᱤᱱᱰᱤᱭᱟ ᱡᱚᱢᱟᱜ ᱨᱮ ᱱᱟᱦᱟᱜ ᱜᱟᱯᱟ ᱱᱟᱦᱟᱜ ᱤᱧ ᱵᱮᱱᱟᱣ ᱦᱚᱪᱚᱭᱮᱭᱟ᱾ ᱚᱱᱟ ᱫᱚ ᱢᱟᱱᱮ ᱵᱟᱹᱱᱩᱜᱼᱟ, ᱪᱮᱫᱟᱜ ᱥᱮ ᱛᱚ ᱴᱚᱢᱟᱴᱳ ᱢᱮᱱᱟᱜᱼᱟ ᱨᱩᱢ ᱨᱮ? ᱛᱚ ᱱᱚᱰᱮ ᱵᱷᱤᱱᱰᱤ ᱦᱟᱛᱟᱣ ᱦᱩᱭᱩᱜ ᱠᱟᱱᱟ ᱟᱨ ᱵᱮᱸᱜᱟᱱ᱾ ᱛᱚ ᱱᱚᱰᱮ ᱵᱷᱩᱸᱰᱤ ᱦᱟᱛᱟᱣ ᱦᱩᱭᱩᱜ ᱠᱟᱱᱟ ᱟᱨ ᱱᱚᱰᱮ ᱧᱮᱞ ᱯᱮ ᱪᱮᱫ ᱞᱮᱠᱟᱱᱟᱜ ᱨᱚᱦᱚᱲ ᱨᱚᱦᱚᱲ ᱵᱷᱩᱸᱰᱤ ᱢᱮᱱᱟᱜᱼᱟ᱾ ᱱᱚᱰᱮ ᱥᱚᱵᱽᱡᱤ ᱨᱮᱭᱟᱜ ᱚᱠᱟ ᱚᱯᱥᱮᱱ ᱦᱚᱸ ᱵᱟᱭ ᱛᱟᱦᱮᱱᱟ, ᱚᱱᱟ ᱠᱷᱟᱹᱛᱤᱨ ᱱᱩᱭᱮ ᱵᱟᱪᱷᱟᱣᱮᱫᱼᱟ᱾ ᱪᱮᱫ ᱮᱢ ᱵᱟᱪᱷᱟᱣᱮᱫᱼᱟ? ᱡᱚᱛᱚ ᱜᱮ ᱥᱚᱢᱟᱱ ᱜᱮᱭᱟ᱾ ᱛᱤᱥ ᱨᱮᱭᱟᱜ ᱪᱚ ᱯᱟᱞᱮᱫ ᱢᱤᱫ ᱥᱮᱨᱢᱟ ᱜᱟᱱ ᱦᱩᱭᱮᱱᱟ ᱱᱚᱣᱟ ᱵᱷᱩᱸᱰᱤ ᱫᱚ᱾ ᱛᱚ ᱮᱠᱪᱩᱭᱮᱞᱤ ᱠᱟᱹᱨᱩᱭᱞᱟ ᱢᱟ ᱵᱟᱭ ᱧᱟᱢᱚᱜ ᱠᱟᱱᱟ, ᱵᱷᱩᱸᱰᱤ ᱟᱨ ᱪᱮᱫ ᱠᱚ ᱢᱮᱛᱟᱜᱼᱟ, ᱵᱷᱩᱸᱰᱤ ᱟᱨ ᱵᱮᱸᱜᱟᱲᱤᱧ ᱤᱫᱤ ᱦᱚᱪᱚᱭᱮ ᱠᱟᱱᱟ᱾ ᱟᱨ ᱱᱚᱰᱮ ᱧᱮᱞ ᱯᱮ ᱴᱟᱢᱟᱴᱟᱨ, ᱱᱚᱰᱮ ᱴᱟᱢᱟᱴᱟᱨ ᱠᱤᱞᱳ ᱢᱚᱛᱞᱚᱵ 40 ᱴᱟᱠᱟ, 50 ᱴᱟᱠᱟ, 60 ᱴᱟᱠᱟ ᱢᱮᱱᱟᱜᱼᱟ᱾ ᱟᱨ ᱤᱱᱰᱤᱭᱟ ᱨᱮᱢᱟ ᱩᱱᱟᱹᱜ ᱨᱮᱴ ᱵᱟᱲᱦᱟᱣ ᱟᱠᱟᱱᱟ ᱠᱤ ᱵᱷᱟᱭ, ᱢᱟᱱᱮ ᱴᱟᱢᱟᱴᱟᱨ ᱡᱚᱴᱮᱫ ᱵᱟᱠᱷᱨᱟ ᱯᱩᱭᱥᱟᱹ ᱞᱟᱜᱟᱜ ᱠᱟᱱᱟ᱾ ᱟᱨ ᱱᱤᱭᱟᱹ ᱦᱟᱹᱞᱤ ᱤᱧ ᱩᱭᱦᱟᱹᱨᱮᱫ ᱠᱩᱢᱵᱽᱲᱩ ᱫᱚ ᱱᱤᱭᱟᱹ ᱦᱟᱹᱞᱤ ᱮᱴᱤᱮᱢ ᱠᱩᱢᱵᱽᱲᱩ ᱵᱟᱹᱜᱤ ᱠᱟᱛᱮ ᱴᱟᱢᱟᱴᱟᱨ ᱠᱚ ᱠᱩᱢᱵᱽᱲᱩᱭᱟ ᱱᱟᱦᱟᱜ᱾ ᱪᱚᱞᱚ ᱠᱤᱨᱤᱧ ᱵᱟᱲᱟ ᱠᱟᱛᱮ ᱞᱮ ᱥᱮᱱ ᱞᱮᱱ ᱜᱮ᱾ ᱤᱱᱰᱤᱭᱟᱱ ᱵᱨᱟᱱᱰ ᱠᱟᱱᱟ᱾ ᱳᱠᱮ᱾ Like, this one is Indian brand. ᱡᱤᱨᱟ ᱫᱚ ᱵᱟᱹᱱᱩᱜᱼᱟ ᱥᱮᱯᱟᱨᱮᱴᱞᱤ, ᱢᱤᱠᱥᱤᱝ ᱢᱮᱱᱟᱜᱼᱟ᱾ ᱢᱤᱠᱥᱤᱝ, ᱳᱠᱮ, ᱱᱳ ᱯᱨᱚᱵᱞᱮᱢ᱾ ᱵᱟᱴ ᱱᱚᱣᱟ ᱫᱚ ᱦᱩᱭᱩᱜ ᱠᱟᱱᱟ ᱠᱮᱱᱤᱭᱟᱱ ᱢᱟᱥᱟᱞᱟ᱾ ᱠᱮᱱᱤᱭᱟᱱ ᱢᱟᱥᱟᱞᱟ᱾ ᱠᱤᱱᱛᱩ ᱟᱵᱚ ᱞᱮᱠᱟ ᱫᱚ ᱵᱟᱝ᱾ ᱳᱠᱮ᱾ ᱤᱱᱟᱹᱜ ᱥᱚᱵᱽᱡᱤ ᱦᱟᱛᱟᱣ ᱠᱮᱜᱼᱟ ᱞᱤᱧ, ᱵᱟᱨᱭᱟ ᱵᱮᱸᱜᱟᱲ, ᱨᱚᱦᱚᱲ ᱵᱷᱩᱸᱰᱤ ᱡᱟᱦᱟᱸ ᱞᱮᱠᱟᱧ ᱞᱟᱹᱭ ᱠᱮᱜᱼᱟ, ᱟᱨ ᱢᱟᱹᱨᱤᱪ ᱱᱤᱱᱟᱹᱜ 1 ᱠᱤᱞᱳ, ᱟᱫᱷᱟ ᱠᱤᱞᱳ ᱥᱚᱵᱽᱡᱤ ᱵᱟᱭ ᱦᱩᱭᱩᱜᱼᱟ, ᱟᱨ 400 ᱴᱟᱠᱟ ᱜᱟᱱ ᱦᱩᱭᱩᱜᱼᱟ ᱤᱱᱰᱤᱭᱟᱱ ᱨᱩᱯᱤᱥ ᱛᱮ, 350, 400 ᱴᱟᱠᱟ᱾ ᱟᱢ ᱫᱚ ᱪᱮᱫ ᱮᱢ ᱡᱚᱢᱮᱜᱼᱟ? ᱤᱧ ᱫᱚ ᱟᱹᱞᱩ ᱠᱚᱜᱮᱧ ᱡᱚᱢᱟ᱾ ᱚᱱᱟ ᱠᱷᱟᱹᱛᱤᱨ ᱱᱚᱰᱮ ᱫᱚ ᱡᱟᱹᱥᱛᱤ ᱦᱚᱲ ᱫᱚ ᱰᱟᱹᱝᱨᱤ ᱡᱤᱞ ᱠᱚ ᱡᱚᱢᱟ, ᱵᱟᱲᱟᱭᱟᱢ ᱥᱮ ᱵᱟᱝ? ᱱᱚᱰᱮ ᱫᱚ ᱰᱟᱹᱝᱨᱤ ᱡᱤᱞ, ᱰᱟᱹᱝᱨᱤ ᱟᱨ ᱢᱮᱨᱚᱢ ᱵᱟᱥ᱾ ᱵᱟᱥ᱾ ᱥᱩᱠᱨᱤ ᱦᱚᱸ ᱢᱮᱱᱟᱜᱼᱟ᱾ ᱥᱩᱠᱨᱤ ᱡᱤᱞ ᱠᱚ ᱡᱚᱢᱟ? ᱠᱤᱨᱤᱧ ᱟᱹᱧ ᱢᱮ ᱛᱚᱵᱮ ᱠᱷᱟᱱ, ᱚᱱᱟ ᱢᱟ ᱤᱧᱟᱹᱜ ᱯᱷᱮᱵᱟᱨᱮᱴ ᱠᱟᱱᱟ᱾ ᱡᱚᱛᱚ ᱦᱚᱲ ᱫᱚ ᱵᱟᱝ ᱠᱚ ᱡᱚᱢᱟ, ᱢᱟᱥᱟᱭ ᱵᱟᱝ ᱠᱚ ᱡᱚᱢᱟ᱾ ᱦᱮᱸ᱾ ᱛᱚ ᱠᱤᱱᱛᱩ ᱚᱸᱰᱮ ᱠᱚ ᱟᱹᱠᱷᱨᱤᱧᱟ ᱟᱵᱚ ᱟᱹᱛᱩ ᱨᱮ᱾ ᱦᱮᱸ, ᱛᱚ ᱚᱱᱟ ᱦᱟᱛᱟᱣ ᱟᱹᱜᱩᱭᱟᱞᱟᱝ, ᱩᱠᱩ ᱩᱠᱩ ᱛᱮᱞᱟᱝ ᱡᱚᱢᱟ᱾ ᱴᱷᱤᱠ ᱜᱮᱭᱟ᱾ ᱱᱮᱛᱟᱨ ᱫᱚ ᱥᱩᱠᱨᱤ ᱡᱤᱞᱤᱧ ᱧᱟᱢ ᱠᱮᱜᱼᱟ, ᱢᱟᱱᱮ ᱴᱷᱤᱠ ᱜᱮ ᱛᱤᱱᱟᱹᱜ ᱨᱟᱹᱥᱠᱟᱹ᱾ ᱱᱚᱰᱮ ᱜᱟᱹᱰᱤ ᱨᱮᱞᱤᱧ ᱫᱩᱲᱩᱵ ᱠᱟᱱᱟ ᱟᱨ ᱡᱚᱴᱟᱣ ᱦᱚᱸ, ᱟᱨ ᱱᱚᱰᱮ ᱮᱠᱪᱩᱭᱮᱞᱤ ᱰᱤᱠᱤ ᱨᱮᱦᱚᱸ ᱦᱚᱲ ᱠᱚ ᱥᱟᱢᱵᱟᱣ ᱟᱠᱟᱫ ᱠᱚᱣᱟ᱾ ᱢᱟᱱᱮ ᱤᱧ ᱱᱟᱣᱟ ᱜᱤᱧ ᱧᱮᱞ ᱠᱮᱜᱼᱟ ᱱᱚᱣᱟ, ᱱᱚᱝᱠᱟ ᱜᱮᱠᱚ ᱤᱫᱤ ᱠᱚᱣᱟ᱾ ᱱᱚᱝᱠᱟ ᱜᱮᱠᱚ ᱤᱫᱤ ᱠᱚᱣᱟ᱾ ᱟᱨ ᱱᱩᱭ ᱱᱚᱣᱟ ᱯᱟᱥᱴᱟ ᱨᱮ ᱱᱚᱣᱟ ᱠᱷᱟᱹᱛᱤᱨ ᱣᱤᱱᱰᱳ ᱥᱟᱭᱤᱰ ᱨᱮ ᱫᱩᱲᱩᱵ ᱠᱤᱫᱤᱧᱟ ᱠᱤ ᱱᱚᱰᱮ ᱢᱟ ᱢᱟᱥᱟᱭ ᱢᱟᱨᱟ ᱥᱩᱨᱤᱧ ᱦᱮᱡ ᱟᱠᱟᱱᱟ, ᱟᱨ ᱟᱯᱷᱨᱤᱠᱟ ᱨᱮ ᱯᱮ ᱵᱟᱲᱟᱭ ᱜᱮᱭᱟ ᱣᱟᱭᱤᱞᱰ ᱮᱱᱤᱢᱟᱞ ᱡᱟᱦᱟᱸ ᱛᱤᱱᱟᱹᱜ ᱢᱮᱱᱟᱜ ᱠᱚᱣᱟ ᱱᱚᱰᱮ ᱟᱹᱰᱤ ᱜᱟᱱ ᱢᱮᱱᱟᱜ ᱠᱚᱣᱟ᱾ ᱛᱚ ᱱᱤᱛᱚᱜ ᱱᱟᱦᱟᱜ ᱡᱮᱵᱽᱨᱟ ᱱᱟᱦᱟᱜ ᱦᱚᱨ ᱨᱮ ᱥᱮᱱᱚᱜ ᱡᱚᱠᱷᱟᱡ, ᱱᱩᱭᱟᱜ ᱚᱲᱟᱜ ᱥᱮᱱᱚᱜ ᱡᱚᱠᱷᱟᱡ ᱡᱮᱵᱽᱨᱟ ᱱᱟᱦᱟᱜ ᱵᱚᱱ ᱧᱮᱞ ᱠᱚᱣᱟ᱾ ᱛᱚ ᱦᱚᱨ ᱠᱚᱨᱮ ᱠᱚ ᱫᱟᱬᱟ ᱵᱟᱲᱟᱭᱟ ᱞᱟᱹᱭᱮᱫᱼᱟ ᱱᱩᱭ᱾ ᱛᱚ ᱧᱮᱞ ᱠᱚᱣᱟ ᱵᱚᱱ, ᱚᱱᱟ ᱟᱹᱣᱨᱤ ᱟᱹᱭᱩᱵᱚᱜ ᱢᱟᱲᱟᱝ ᱨᱮ ᱫᱷᱚᱨᱚ ᱧᱮᱞ ᱠᱮᱫ ᱠᱚᱣᱟᱹᱧ ᱫᱚ ᱴᱷᱤᱠ ᱜᱮᱭᱟ, ᱫᱷᱚᱨᱚ ᱤᱧᱟᱹᱜ ᱧᱟᱢᱚᱜ ᱜᱮᱭᱟ ᱠᱚ᱾ ᱧᱟᱢᱚᱜ ᱜᱮᱭᱟ ᱠᱚ, ᱠᱤᱱᱛᱩ ᱟᱫᱚ ᱪᱟᱬᱮ ᱵᱚᱱ ᱥᱮᱱᱚᱜᱼᱟ᱾ ᱟᱪᱪᱷᱟ, ᱴᱷᱤᱠ ᱜᱮᱭᱟ, ᱧᱮᱞᱮᱫ ᱠᱚᱣᱟ ᱵᱚᱱ ᱱᱟᱦᱟᱜ᱾ ᱛᱚ ᱠᱷᱟᱹᱞᱤ Asante, mama. Asante. Asante, asante. No. Mama promote. Okay. Oh my God. ଏଇ ଦେଖ, ଏଇଠି ଅଛି, ଦେଖ, ଏଇଠି ଦେଖ। ହାଏ, ହାଏ। ଏଇଠି ଦେଖ, ଏଇଠି, ଏଇଠି। ᱯᱷᱟᱭᱱᱟᱞᱤ ᱚᱲᱟᱜ ᱴᱷᱮᱱ ᱞᱤᱧ ᱥᱮᱴᱮᱨᱮᱱᱟ, ᱦᱚᱨ ᱨᱮ ᱡᱮᱵᱽᱨᱟ ᱧᱮᱞ ᱧᱮᱞ ᱛᱮ᱾ ᱪᱚᱞᱚ, ᱫᱟᱠᱟᱧ ᱡᱚᱢ ᱞᱟᱹᱜᱤᱫ ᱟᱹᱰᱤ ᱵᱟᱭ ᱴᱷᱤᱠ ᱨᱮ᱾ ᱟᱡ ᱚᱠᱟ ᱚᱲᱟᱜ ᱨᱮ ᱛᱟᱦᱮᱱ ᱠᱟᱱᱟ, ᱟᱡᱟᱜ ᱞᱟᱭᱤᱯᱷ ᱵᱤᱥᱚᱭ ᱨᱮ ᱜᱟᱞᱢᱟᱨᱟᱣ ᱟᱵᱚᱱ ᱠᱮᱭᱟ, ᱟᱡ ᱪᱮᱫ ᱞᱮᱠᱟ ᱨᱮ ᱱᱚᱰᱮ ᱦᱮᱡ ᱮᱱᱟ ᱟᱨ ᱪᱮᱫ ᱮ ᱡᱚᱵᱟ᱾ ᱛᱚ ᱱᱮᱠᱥᱴ ᱵᱷᱤᱰᱤᱭᱳ ᱧᱮᱞ ᱯᱮ, ᱟᱹᱰᱤ ᱤᱱᱴᱟᱨᱮᱥᱴᱤᱝ ᱦᱩᱭᱩᱜᱼᱟ᱾ ᱱᱮᱠᱥᱴ ᱵᱟᱨᱭᱟ ᱯᱮᱭᱟ ᱵᱷᱤᱰᱤᱭᱳ ᱱᱚᱰᱮ ᱟᱹᱛᱩ ᱨᱮᱜᱮ ᱱᱟᱦᱟᱜ ᱤᱧ ᱛᱟᱦᱮᱱᱟ ᱟᱨ ᱱᱚᱰᱮᱱ ᱠᱚ ᱦᱚᱲ ᱜᱟᱰᱟ ᱫᱟᱜ ᱠᱚ ᱧᱩᱭᱟ, ᱟᱹᱰᱤ ᱜᱟᱱ ᱱᱤᱛᱚᱜ ᱥᱤᱠᱨᱮᱴ ᱵᱟᱹᱧ ᱨᱤᱵᱷᱤᱞᱟ, ᱵᱟᱴ ᱱᱮᱠᱥᱴ ᱵᱷᱤᱰᱤᱭᱳ ᱧᱮᱞ ᱯᱮ ᱱᱟᱦᱟᱜ᱾ ᱛᱚ ᱫᱟᱠᱟᱧ ᱡᱚᱢ ᱞᱮᱜᱮ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱵᱷᱤᱰᱤᱭᱳ ᱡᱩᱫᱤ ᱯᱮ ᱠᱩᱥᱤᱭᱟᱜ ᱠᱟᱱᱟ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ᱾ ᱟᱨ ᱪᱮᱫ, ᱚᱱᱟᱜᱮ, ᱵᱟᱭ ᱵᱟᱭ᱾